ᱥᱟᱞᱠᱷᱟᱱ ᱢᱩᱨᱢᱩ ᱠᱚ ᱞᱟᱜᱟ ᱰᱤᱜᱽᱞᱟᱹᱣ ᱠᱮᱫᱮᱭᱟ ᱯᱚᱥᱪᱤᱢ ᱵᱟᱝᱜᱟᱞ ᱠᱷᱚᱱ᱾ 31 ᱚᱠᱴᱳᱵᱚᱨ 2023 ᱦᱤᱞᱳᱜ ᱯᱚᱥᱪᱤᱢ ᱵᱟᱝᱜᱟᱞ ᱯᱚᱱᱚᱛ ᱨᱮᱭᱟᱜ ᱯᱚᱥᱪᱤᱢ ᱵᱚᱨᱫᱷᱚᱢᱟᱱ ᱡᱤᱞᱟ ᱟᱥᱟᱱᱥᱳᱞ ᱠᱷᱚᱱ ᱥᱟᱞᱠᱷᱟᱱ ᱢᱩᱨᱢᱩ ᱡᱤᱣᱤᱫ ᱵᱚᱸᱜᱟ ᱫᱚᱠᱚ ᱞᱟᱜᱟ ᱰᱤᱜᱽᱞᱟᱹᱣ ᱠᱮᱫᱮᱭᱟ᱾ ᱡᱚᱱᱚᱜ ᱴᱷᱩᱱᱴᱤ ᱥᱟᱵ ᱠᱟᱛᱮ ᱥᱟᱞᱠᱷᱟᱱ ᱢᱩᱨᱢᱩ ᱜᱳ ᱵᱮᱠ, ᱜᱳ ᱵᱮᱠ ᱨᱮᱱᱟᱜ ᱱᱟᱨᱟ ᱠᱚ ᱞᱟᱜᱟᱣ ᱠᱮᱫᱼᱟ᱾ ᱱᱩᱠᱩ ᱡᱟᱦᱟᱸ ᱱᱟᱨᱟ ᱠᱚ ᱞᱟᱜᱟᱣᱮᱫ ᱛᱟᱦᱮᱸ, ᱱᱩᱠᱩ ᱫᱚ ᱟᱹᱫᱤᱵᱟᱹᱥᱤ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱨᱮᱱ ᱦᱚᱲ ᱠᱚ ᱠᱟᱱᱟ ᱠᱚ, ᱢᱟᱹᱡᱷᱤ ᱢᱟᱯᱟᱡᱷᱤ ᱦᱚᱲ ᱠᱚ ᱠᱟᱱᱟ ᱠᱚ᱾ ᱢᱮᱱᱠᱷᱟᱱ ᱪᱮᱫᱟᱜ ᱥᱟᱞᱠᱷᱟᱱ ᱢᱩᱨᱢᱩ ᱡᱤᱣᱤᱫ ᱵᱚᱸᱜᱟ ᱫᱚ ᱡᱷᱟᱲᱠᱷᱚᱸᱰ, ᱵᱤᱦᱟᱨ, ᱵᱟᱝᱜᱟᱞ, ᱳᱰᱤᱥᱟ, ᱟᱥᱟᱢ ᱠᱷᱚᱱ ᱠᱚ ᱞᱟᱜᱟ ᱛᱩᱫᱮ ᱠᱟᱱᱟ? ᱛᱚᱵᱮ ᱚᱱᱟ ᱨᱮᱱᱟᱜ ᱛᱮᱞᱟ ᱫᱚ ᱟᱠᱚᱣᱟᱜ ᱢᱚᱪᱟ ᱠᱷᱚᱱ ᱜᱮᱵᱚᱱ ᱟᱸᱡᱚᱢᱟ᱾ ᱟᱯᱮ ᱛᱮᱦᱮᱧ? ᱟᱞᱮ ᱫᱚ ᱱᱚᱣᱟ ᱥᱟᱞᱠᱷᱟᱱ ᱱᱚᱰᱮ ᱛᱮᱦᱮᱧ ᱟᱞᱮ ᱵᱮᱝᱜᱚᱞ ᱨᱮ ᱵᱟᱹᱲᱤᱡ ᱪᱟᱵᱟᱭᱮᱫᱟ, ᱚᱱᱟᱛᱮ ᱟᱞᱮ ᱫᱚ ᱛᱮᱦᱮᱧ ᱞᱮ ᱵᱤᱨᱩᱫ ᱮᱫᱟ᱾ ᱟᱞᱮ ᱱᱚᱣᱟ ᱵᱷᱟᱨᱚᱛᱤ ᱵᱷᱚᱵᱚᱱ ᱨᱮ ᱛᱮᱦᱮᱧ ᱫᱚ ᱵᱟᱞᱮ ᱵᱚᱞᱚ ᱦᱚᱪᱚ ᱟᱫᱮᱭᱟ᱾ ᱟᱞᱮ ᱱᱚᱣᱟ ᱦᱤᱨᱟᱯᱩᱨ ᱛᱷᱟᱱᱟ ᱨᱮ ᱛᱤᱱᱟᱹᱜ ᱜᱟᱱ ᱢᱮᱱᱟᱜ ᱞᱮᱭᱟ, ᱟᱞᱮ ᱡᱷᱚᱛᱚ ᱜᱚᱜᱚ ᱛᱚ ᱵᱟᱵᱟ ᱛᱟᱞᱮ ᱡᱩᱢᱤᱫ ᱟᱠᱟᱱᱟ ᱟᱨ ᱱᱚᱰᱮ ᱠᱷᱚᱡ ᱞᱮ ᱞᱟᱜᱟ ᱠᱮᱫᱮᱭᱟ᱾ ᱥᱮᱫᱟᱭ ᱦᱤᱞᱳᱜ ᱠᱷᱚᱱ ᱟᱞᱮ ᱫᱚ ᱡᱟᱦᱮᱨ ᱨᱮᱞᱮ ᱵᱚᱸᱜᱟ ᱵᱩᱨᱩᱜᱼᱟ, ᱟᱞᱮ ᱫᱚ ᱢᱟᱹᱡᱷᱤ ᱛᱷᱟᱱ ᱨᱮᱞᱮ ᱵᱚᱸᱜᱟ ᱵᱩᱨᱩᱜᱼᱟ᱾ ᱢᱟᱹᱡᱷᱤ, ᱜᱚᱰᱮᱛ, ᱱᱟᱭᱠᱮ ᱱᱩᱱᱟᱹᱜ ᱫᱤᱱ ᱟᱛᱳ ᱠᱚ ᱪᱟᱞᱟᱣ ᱠᱟᱫᱟ, ᱟᱨ ᱱᱤᱛᱚᱜ ᱫᱚ ᱱᱩᱠᱩ ᱢᱟᱹᱡᱷᱤ ᱯᱟᱨᱟᱱᱤᱠ ᱜᱮ ᱟᱡ ᱫᱚ ᱥᱮᱛᱟ ᱯᱩᱥᱤ ᱞᱮᱠᱟᱭ ᱢᱮᱛᱟ ᱠᱚ ᱠᱟᱱᱟᱭ᱾ ᱟᱡ ᱫᱚ ᱟᱡ ᱜᱮ ᱟᱹᱰᱤ ᱢᱚᱦᱟᱱ ᱵᱮᱠᱛᱤ ᱵᱷᱟᱵᱟᱜ ᱠᱟᱱᱟᱭ᱾ ᱟᱡ ᱫᱚ ᱡᱮᱣᱮᱫ ᱵᱚᱸᱜᱟᱭ ᱞᱟᱹᱭᱚᱜ ᱠᱟᱱᱟᱭ, ᱟᱨ ᱚᱱᱟ ᱡᱮᱣᱮᱫ ᱵᱚᱸᱜᱟ ᱛᱮ ᱡᱟᱦᱮᱨ ᱨᱮ ᱯᱷᱳᱴᱳᱭ ᱫᱚᱦᱚᱭᱮᱫᱟᱭ᱾ ᱢᱤᱫ ᱵᱟᱨ ᱥᱮᱸᱜᱮᱞ ᱚᱵᱷᱤᱡᱟᱱ, ᱢᱟᱹᱡᱷᱤ ᱵᱟᱵᱟ ᱠᱚᱫᱚ ᱫᱟᱜ ᱱᱤᱭᱮ ᱠᱚ ᱫᱩᱲᱩᱵᱼᱟ, ᱥᱮᱸᱜᱮᱞ ᱱᱤᱭᱮ ᱫᱚ ᱵᱟᱝ᱾ ᱢᱮᱱᱠᱷᱟᱱ ᱱᱩᱭ ᱫᱚ ᱚᱵᱷᱤᱡᱟᱱ ᱜᱮᱛᱟᱭ ᱥᱮᱸᱜᱮᱞ᱾ ᱟᱵᱚᱣᱟᱜ ᱥᱟᱱᱛᱟᱲ ᱥᱚᱢᱟᱡᱽ ᱮ ᱪᱷᱤᱛᱤ ᱵᱤᱛᱤᱭᱮᱫᱟᱭ᱾ ᱵᱚᱭᱦᱟ ᱢᱤᱥᱨᱟ ᱥᱟᱱᱟᱢ ᱠᱚᱜᱮ ᱞᱚ ᱦᱟᱹᱴᱤᱧ ᱪᱟᱵᱟᱭᱮᱫ ᱵᱚᱱᱟᱭ᱾ ᱱᱩᱭ ᱫᱚ ᱚᱠᱚᱭ ᱜᱮ ᱵᱟᱵᱚᱱ ᱤᱠᱟᱹᱭᱮᱭᱟ᱾ ᱱᱚᱣᱟ ᱵᱮᱝᱜᱚᱞ ᱛᱮᱫᱚ ᱦᱤᱨᱟᱯᱩᱨ ᱛᱷᱟᱱᱟ ᱫᱚ ᱪᱮᱫᱟᱜ? ᱦᱤᱨᱟᱯᱩᱨ ᱛᱷᱟᱱᱟ ᱵᱟᱫ ᱫᱤᱭᱟ ᱟᱨᱦᱚᱸ ᱡᱟᱦᱟᱸ ᱛᱷᱟᱱᱟ ᱠᱚ ᱪᱟᱞᱟᱜᱼᱟᱭ, ᱠᱟᱠᱥᱟ ᱛᱷᱟᱱᱟ, ᱟᱨᱦᱚᱸ ᱮᱴᱟᱜ ᱛᱷᱟᱱᱟ ᱠᱚ ᱪᱟᱞᱟᱜᱼᱟᱭ᱾ ᱠᱟᱠᱥᱟ ᱛᱷᱟᱱᱟ ᱨᱮᱢᱟ ᱵᱚᱞᱚ ᱜᱮ ᱵᱟᱞᱮ ᱵᱚᱞᱚ ᱦᱚᱪᱚᱣᱟᱭᱟ᱾ ᱛᱮᱦᱮᱧ ᱜᱮ ᱩᱱᱤᱭᱟᱜ ᱛᱷᱟᱱᱟ ᱫᱚ ᱵᱮᱱᱰ ᱮᱱ ᱛᱟᱭᱟ᱾ ᱚᱠᱟ ᱚᱯᱷᱤᱥ ᱛᱮ ᱩᱱᱤ ᱚᱸᱰᱮ ᱪᱟᱞᱟᱜᱼᱟᱭ, ᱚᱠᱟ ᱨᱮᱦᱚᱸ ᱜᱮ ᱱᱚᱰᱮ ᱵᱮᱝᱜᱚᱞ ᱨᱮᱫᱚ ᱵᱚᱞᱚ ᱜᱮ ᱵᱟᱞᱮ ᱵᱚᱞᱚ ᱦᱚᱪᱚ ᱟᱭᱟ᱾ ᱥᱟᱞᱠᱷᱟᱱ ᱢᱩᱨᱢᱩ ᱫᱚ ᱢᱟᱨᱟᱝ ᱢᱚᱱᱛᱨᱤ ᱪᱤᱴᱷᱤ ᱚᱞ ᱠᱟᱛᱮ ᱥᱟᱨᱱᱟ ᱫᱷᱚᱨᱚᱢ ᱠᱳᱰ ᱨᱮᱱᱟᱜ ᱜᱷᱳᱥᱚᱱᱟ ᱨᱮᱱᱟᱜ ᱮ ᱫᱟᱹᱵᱤ ᱟᱠᱟᱫᱮᱭᱟᱭ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱚᱫᱷᱭᱚᱠᱥ ᱥᱟᱶᱛᱮ ᱞᱟᱦᱟ ᱛᱮᱡᱤᱡ ᱥᱟᱝᱥᱚᱫ ᱥᱟᱞᱠᱷᱟᱱ ᱢᱩᱨᱢᱩ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱪᱤᱴᱷᱤ ᱚᱞ ᱠᱟᱛᱮ ᱥᱟᱨᱱᱟ ᱫᱷᱚᱨᱚᱢ ᱠᱳᱰ ᱨᱮᱱᱟᱜ ᱮ ᱫᱟᱹᱵᱤ ᱟᱠᱟᱫᱮᱭᱟᱭ᱾ ᱚᱞ ᱟᱠᱟᱫᱮᱭᱟ ᱡᱮ ᱵᱷᱚᱜᱚᱣᱟᱱ ᱵᱤᱨᱥᱟ ᱢᱩᱱᱰᱟ ᱦᱟᱜ ᱡᱚᱱᱢᱚ ᱫᱤᱱ 15 ᱱᱚᱵᱷᱮᱢᱵᱚᱨ 1875, ᱡᱟᱦᱟᱸ ᱫᱚ ᱡᱷᱟᱲᱠᱷᱚᱸᱰ ᱯᱨᱚᱫᱮᱥ ᱨᱮᱱᱟᱜ ᱥᱛᱷᱟᱯᱚᱱᱟ ᱫᱤᱵᱚᱥ 15 ᱱᱚᱵᱷᱮᱢᱵᱚᱨ 2000 ᱦᱚᱸ ᱠᱟᱱᱟ᱾ ᱱᱚᱣᱟ ᱳᱭᱛᱤᱦᱟᱥᱤᱠ ᱢᱚᱠᱟ ᱨᱮ 15 ᱱᱚᱵᱷᱮᱢᱵᱚᱨ 2023 ᱵᱤᱨᱥᱟ ᱢᱩᱱᱰᱟ ᱦᱟᱜ ᱡᱚᱱᱢ ᱥᱛᱷᱚᱞ ᱩᱞᱤᱦᱟᱛᱩ ᱜᱨᱟᱢ ᱠᱷᱚᱱᱴᱤ ᱨᱟᱸᱪᱤ ᱨᱮᱢ ᱦᱤᱡᱩᱜ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱵᱤᱨᱥᱟ ᱢᱩᱱᱰᱟ ᱦᱟᱜ ᱫᱷᱟᱹᱨᱛᱤ ᱨᱮ ᱟᱢ ᱫᱚᱞᱮ ᱟᱛᱟᱝ ᱫᱟᱨᱟᱢᱮᱫ ᱢᱮᱭᱟ᱾ ᱟᱢ ᱫᱚ ᱢᱚᱦᱟᱢᱚᱦᱤᱢ ᱨᱟᱥᱴᱨᱚᱯᱚᱛᱤ ᱨᱮᱱᱟᱜ ᱥᱚᱨᱵᱳᱪᱪᱚ ᱥᱚᱝᱵᱤᱫᱷᱟᱱᱤᱠ ᱯᱚᱫᱽ ᱨᱮ ᱥᱨᱤᱢᱚᱛᱤ ᱫᱨᱚᱯᱚᱫᱤ ᱢᱩᱨᱢᱩ ᱫᱚ ᱯᱚᱫ ᱥᱛᱷᱟᱯᱤᱛ ᱠᱟᱛᱮ ᱥᱚᱢᱯᱩᱨᱱ ᱵᱷᱟᱨᱚᱛ ᱨᱮ ᱟᱹᱫᱤᱵᱟᱹᱥᱤ ᱠᱚ ᱥᱚᱢᱢᱟᱱᱤᱛ ᱟᱨ ᱜᱚᱨᱚᱵᱟᱱᱛᱤᱛ ᱠᱮᱫ ᱠᱚᱣᱟ᱾ ᱵᱷᱚᱜᱚᱣᱟᱱ ᱵᱤᱨᱥᱟ ᱢᱩᱱᱰᱟ ᱫᱚ ᱨᱟᱥᱴᱨᱤᱭᱚ ᱟᱭᱠᱚᱱ ᱮᱢ ᱵᱮᱱᱟᱣ ᱠᱮᱫᱮᱭᱟ᱾ ᱵᱤᱨᱥᱟ ᱢᱩᱱᱰᱟ ᱛᱟᱹᱠᱤᱱᱟᱜ ᱡᱚᱱᱢᱚ ᱫᱤᱱ 15 ᱱᱚᱵᱷᱮᱢᱵᱚᱨ ᱦᱤᱞᱳᱜ ᱫᱚ ᱨᱟᱥᱴᱨᱤᱭᱚ ᱡᱚᱱᱡᱟᱛᱤ ᱜᱚᱨᱚᱵᱽ ᱫᱤᱵᱚᱥ ᱜᱷᱳᱥᱤᱛ ᱟᱨ ᱯᱟᱞᱚᱱ ᱠᱟᱛᱮ ᱨᱟᱥᱴᱨᱚ ᱨᱤᱱ ᱡᱚᱛᱚ ᱟᱹᱫᱤᱵᱟᱹᱥᱤ ᱵᱤᱨ ᱥᱚᱦᱤᱫ ᱠᱚ ᱟᱨ ᱩᱱᱠᱩ ᱫᱚ ᱨᱟᱥᱴᱨᱚ ᱨᱚᱠᱠᱷᱟ ᱥᱚᱝᱜᱷᱚᱨᱥ ᱠᱚ ᱟᱨ ᱵᱚᱞᱤᱫᱟᱱ ᱠᱚ ᱨᱮᱠᱷᱟᱝᱠᱤᱛ ᱟᱨ ᱥᱚᱢᱢᱟᱱᱤᱛ ᱠᱮᱫ ᱠᱚᱣᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱚᱣᱟ ᱵᱟᱲᱟᱭ ᱥᱟᱱᱟᱭᱮ ᱠᱟᱱᱟ ᱡᱮ ᱪᱮᱫ ᱟᱢ ᱱᱚᱣᱟ ᱳᱭᱛᱤᱦᱟᱥᱤᱠ ᱫᱚᱨᱟ ᱨᱮ ᱵᱷᱟᱨᱚᱛ ᱨᱤᱱ ᱯᱨᱚᱡᱟᱛᱤ ᱯᱩᱡᱟᱹᱠ ᱟᱹᱫᱤᱵᱟᱹᱥᱤ ᱠᱚᱫᱚ ᱥᱟᱨᱱᱟ ᱫᱷᱚᱨᱚᱢ ᱠᱳᱰ ᱮᱢ ᱠᱟᱛᱮ ᱫᱷᱟᱨᱢᱤᱠ ᱟᱡᱟᱫᱤ ᱯᱨᱚᱫᱟᱱ ᱨᱮᱱᱟᱜ ᱥᱟᱨᱦᱟᱣ ᱫᱟᱲᱮᱭᱟᱠᱚᱣᱟᱢ᱾